ᱫᱤᱥ ᱦᱩᱫᱤᱥ ᱥᱟᱶᱛᱟ ᱟᱵᱮᱱ ᱤᱭᱩᱴᱩᱵᱽ ᱪᱮᱱᱮᱞ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱤᱦᱤᱧ ᱱᱤᱛᱚᱜ ᱵᱚᱱ ᱦᱮᱡ ᱥᱮᱴᱮᱨ ᱟᱠᱟᱱᱟ ᱡᱟᱦᱟᱸ ᱫᱚ ᱥᱚᱵᱽᱡᱤ ᱢᱟᱱᱰᱤ ᱨᱮᱞ ᱥᱴᱮᱥᱚᱱ ᱨᱮ, ᱡᱟᱦᱟᱸ ᱫᱚ ᱟᱥᱟᱱᱥᱳᱞ ᱠᱷᱚᱱ ᱫᱮᱡ ᱦᱩᱭ ᱞᱮᱱᱟ ᱢᱟᱱᱮ 29 ᱛᱟᱹᱨᱤᱠᱷ ᱦᱤᱞᱳᱜ 11ᱴᱟ 37 ᱨᱮ᱾ ᱛᱚ ᱱᱤᱛᱚᱜ ᱮᱠᱴᱩ ᱞᱟᱦᱟ ᱜᱮᱞᱮ ᱛᱤᱭᱳᱜ ᱠᱟᱫᱟ᱾ ᱱᱤᱛᱚᱜ ᱥᱚᱵᱽᱡᱤ ᱢᱟᱱᱰᱤ ᱨᱮᱞ ᱥᱴᱮᱥᱚᱱ ᱨᱮ ᱢᱮᱱᱟᱜ ᱞᱮᱭᱟ ᱚᱱᱠᱟ ᱞᱮᱠᱟᱛᱮ᱾ ᱛᱚ ᱥᱮᱛᱟᱜ ᱨᱮ ᱫᱤᱞᱞᱤ ᱥᱮᱫ ᱞᱮ ᱢᱚᱦᱰᱟᱜᱼᱟ, ᱡᱟᱦᱟᱸ ᱨᱮᱫᱚ ᱟᱵᱚ ᱢᱟᱱᱮ ᱟᱵᱚᱣᱟᱜ ᱫᱷᱚᱨᱚᱢ ᱞᱟᱹᱭ ᱛᱮᱵᱚᱱ ᱦᱮᱡ ᱟᱠᱟᱱᱟ ᱚᱱᱟ ᱞᱟᱹᱜᱤᱫ᱾ ᱛᱚ ᱱᱤᱛ ᱫᱚ ᱥᱚᱵᱽᱡᱤ ᱢᱟᱱᱰᱤ ᱨᱮ ᱢᱮᱱᱟᱜ ᱞᱮᱭᱟ ᱚᱱᱠᱟ ᱞᱮᱠᱟᱛᱮ᱾ ᱟᱨ ᱱᱚᱰᱮ ᱟᱵᱚᱨᱮᱱ ᱡᱟᱦᱟᱸᱭ ᱡᱟᱦᱟᱸᱭ ᱫᱷᱚᱨᱚᱢ ᱫᱩᱞᱟᱹᱲᱤᱭᱟᱹ ᱩᱱᱠᱩ ᱠᱚ ᱱᱚᱰᱮ ᱡᱚᱢ ᱞᱟᱹᱜᱤᱫ ᱠᱚ ᱫᱩᱲᱩᱵ ᱟᱠᱟᱱ ᱛᱟᱵᱚᱱᱟ᱾ ᱚᱱᱠᱟ ᱞᱮᱠᱟᱛᱮ ᱠᱷᱟᱹᱡᱟᱹᱲᱤ ᱠᱚ ᱡᱚᱢ ᱮᱫᱟ ᱱᱤᱛ ᱫᱚ᱾ ᱛᱚ ᱴᱷᱤᱠ ᱜᱮᱭᱟ ᱜᱟᱛᱮ ᱠᱚ, ᱛᱟᱯᱚᱨᱮ ᱯᱚᱨᱮ ᱥᱮᱫ ᱤᱧ ᱩᱫᱩᱜ ᱟᱯᱮ ᱠᱟᱱᱟ᱾ ᱱᱤᱛ ᱫᱚ ᱱᱤᱱ ᱯᱟᱨᱟᱝ ᱜᱮ᱾ ᱦᱮᱸ, ᱦᱮᱸ᱾ ᱵᱷᱤᱰᱤᱭᱳ ᱯᱮᱭᱟ᱾ ᱦᱮᱸ? ᱚᱠᱚᱭ?